ᱟᱵᱚ ᱥᱟᱱᱛᱟᱲ ᱥᱟᱶᱛᱟ ᱨᱮᱱ ᱠᱩᱲᱤ ᱜᱤᱫᱽᱨᱟᱹ ᱨᱟᱡᱚᱥᱛᱷᱟᱱ ᱠᱚ ᱤᱫᱤ ᱠᱟᱫᱮᱭᱟ᱾ ᱚᱸᱰᱮ ᱤᱫᱤ ᱠᱟᱛᱮ ᱠᱚ ᱟᱠᱷᱨᱤᱧ ᱦᱚᱴᱚ ᱠᱟᱫᱮᱭᱟ᱾ ᱟᱫᱚ ᱩᱱᱤ ᱢᱮᱱᱫᱟ, "ᱤᱧ ᱫᱚ ᱡᱟᱦᱟᱸ ᱞᱮᱠᱟ ᱨᱮᱦᱚᱸ ᱱᱚᱰᱮ ᱵᱟᱹᱧ ᱛᱟᱦᱮᱸ ᱫᱟᱲᱮᱜ ᱠᱮᱭᱟ, ᱚᱲᱟᱜ ᱤᱫᱤᱭᱤᱧ ᱯᱮ᱾" ᱟᱵᱚ ᱥᱟᱶᱛᱟ ᱨᱮᱱ ᱦᱚᱲ ᱜᱮ ᱵᱟᱹᱭᱨᱤ ᱫᱤᱠᱩ ᱴᱷᱮᱡ ᱠᱚ ᱵᱮᱯᱟᱨᱮᱫ ᱠᱚᱣᱟ ᱟᱨ ᱩᱱᱠᱩ ᱫᱤᱠᱩ ᱫᱚ ᱟᱨᱦᱚᱸ ᱥᱟᱺᱜᱤᱧ ᱫᱤᱥᱚᱢ ᱠᱚ ᱟᱠᱷᱨᱤᱧᱮᱫ ᱠᱚᱣᱟ᱾ ᱛᱚ ᱱᱩᱭ ᱠᱩᱲᱤ ᱜᱤᱫᱽᱨᱟᱹ ᱫᱚ ᱨᱟᱡᱚᱥᱛᱷᱟᱱ ᱨᱮ ᱢᱮᱱᱟᱭᱟ ᱦᱟᱸᱜ᱾ ᱱᱚᱣᱟ ᱨᱮᱠᱚᱨᱰᱤᱝ ᱢᱩᱪᱟᱹᱫ ᱫᱷᱟᱹᱨᱤᱡ ᱟᱸᱡᱚᱢ ᱯᱮ, ᱮᱱᱠᱷᱟᱱ ᱟᱯᱮᱭᱟᱜ ᱪᱮᱫ ᱩᱭᱦᱟᱹᱨ ᱢᱮᱱᱟᱜᱼᱟ ᱚᱱᱟ ᱯᱮ ᱞᱟᱹᱭ ᱛᱟᱵᱚᱣᱟ᱾ ᱤᱧ ᱫᱚ ᱟᱭᱢᱟ ᱫᱩᱠ ᱨᱮ ᱯᱟᱲᱟᱣ ᱠᱟᱹᱱᱟᱹᱧ, ᱚᱱᱟᱛᱮ ᱤᱧ ᱚᱠᱚᱭ ᱦᱚᱸ ᱤᱧ ᱚᱣᱟᱨᱤᱧ ᱞᱟᱹᱜᱤᱫ ᱟᱨ ᱤᱧ ᱨᱟᱠᱟᱵᱤᱧ ᱞᱟᱹᱜᱤᱫ ᱫᱚ ᱚᱠᱚᱭ ᱦᱚᱸ ᱫᱟᱲᱮ ᱵᱟᱠᱚ ᱮᱢ ᱮᱫᱟ, ᱟᱨ ᱤᱧ ᱦᱚᱸ ᱡᱟᱭᱜᱟ ᱵᱟᱹᱧ ᱧᱟᱢ ᱮᱫᱟ᱾ ᱛᱚ ᱱᱤᱛᱚᱜ ᱟᱯᱮ ᱠᱚᱧ ᱧᱮᱞᱮᱫ ᱛᱟᱯᱮᱭᱟᱹᱧ ᱜᱚᱲᱚ ᱞᱟᱹᱜᱤᱫ ᱥᱮ ᱫᱟᱲᱮ ᱞᱟᱹᱜᱤᱫ, ᱚᱱᱟᱛᱮ ᱟᱯᱮ ᱴᱷᱮᱱ ᱤᱧ ᱠᱚᱱᱴᱮᱠᱴ ᱠᱟᱛᱮᱧ ᱜᱟᱞᱢᱟᱨᱟᱜ ᱠᱟᱹᱱᱟᱹᱧ᱾ ᱟᱨ ᱱᱚᱝᱠᱟᱣ ᱠᱟᱱ ᱛᱤᱧᱟᱹ ᱤᱧᱟᱹᱜ ᱫᱚ ᱟᱭᱢᱟ, ᱵᱚᱞᱮ ᱤᱧ ᱨᱮᱱ ᱫᱩᱥᱢᱚᱱ ᱫᱚᱠᱤᱱ ᱞᱟᱜᱟᱣ ᱠᱟᱱᱟ ᱤᱧ ᱠᱟᱠᱟ ᱟᱨ ᱠᱟᱹᱠᱤ᱾ ᱤᱧ ᱠᱟᱹᱠᱤ ᱫᱚ ᱱᱚᱣᱟ ᱢᱮᱱᱫᱟᱭ, ᱛᱚ ᱤᱧ ᱫᱚ ᱡᱟᱶᱟᱭ ᱞᱮᱱᱟᱹᱧ, ᱡᱟᱶᱟᱭ ᱚᱲᱟᱜ ᱨᱮ ᱢᱚᱡᱽ ᱜᱤᱧ ᱛᱟᱦᱮᱱᱟ ᱠᱟᱱ ᱛᱟᱦᱮᱸᱫ, ᱡᱚᱵᱚᱨᱡᱚᱥᱛᱤ ᱤᱧ ᱠᱟᱠᱟᱭ ᱩᱰᱩᱝ ᱠᱤᱫᱤᱧᱟ, ᱤᱧ ᱵᱟᱵᱟᱭ ᱢᱤᱛᱟᱹᱧ ᱠᱟᱱᱟ, "ᱵᱟᱢ ᱩᱰᱩᱠᱚᱜᱼᱟ, ᱟᱢ ᱵᱷᱚᱡᱽ ᱢᱮᱭᱟᱞᱮ ᱚᱸᱰᱮ, ᱚᱸᱰᱮᱢ ᱛᱟᱦᱮᱱᱟ, ᱵᱷᱚᱡᱽ ᱢᱮᱭᱟᱞᱮ, ᱨᱮᱥᱟ ᱞᱮ ᱪᱟᱵᱟᱭ ᱛᱟᱢᱟ, ᱚᱸᱰᱮ ᱠᱷᱚᱱ ᱩᱰᱩᱠᱚᱜ ᱢᱮ, ᱮᱴᱟᱜ ᱨᱮᱞᱮ ᱡᱟᱶᱟᱭ ᱢᱮᱭᱟ ᱢᱚᱡᱽ ᱚᱲᱟᱜ ᱨᱮ᱾" ᱛᱚ ᱤᱧ ᱢᱮᱱ ᱠᱮᱫᱟᱹᱧ, ᱤᱧ ᱫᱚ ᱵᱟᱹᱧ ᱩᱰᱩᱠᱚᱜᱼᱟ, ᱤᱧ ᱫᱚ ᱱᱚᱰᱮ ᱜᱤᱧ ᱛᱟᱦᱮᱱᱟ᱾ ᱛᱚ ᱩᱱᱤ ᱟᱭᱢᱟ ᱫᱚᱢ ᱛᱮ ᱪᱟᱞᱟᱜ ᱠᱟᱱᱟ, ᱟᱭᱢᱟ ᱫᱚᱢ ᱛᱮ ᱪᱟᱞᱟᱜ ᱠᱟᱱᱟ᱾ ᱢᱤᱫ ᱫᱤᱱ ᱫᱚ ᱢᱮᱛᱟ, ᱵᱚᱞᱮ ᱟᱭᱢᱟ ᱫᱚᱢ ᱪᱟᱞᱟᱣᱱᱟ, ᱟᱨᱮ ᱢᱮᱱᱫᱟᱭ, "ᱵᱟᱢ ᱪᱟᱞᱟᱜ ᱠᱟᱱᱟ, ᱵᱷᱚᱡᱮᱫ ᱢᱮᱭᱟ, ᱟᱨᱞᱮ ᱵᱷᱚᱡᱮᱫ ᱢᱮᱭᱟᱞᱮ ᱟᱢ ᱫᱚ᱾" ᱟᱫᱚᱧ ᱢᱮᱛᱟᱫᱟ, "ᱵᱷᱚᱡᱤᱧ ᱯᱮ, ᱨᱮᱥᱟ ᱪᱟᱵᱟ ᱠᱤᱧ, ᱛᱚᱵᱮ ᱨᱮᱦᱚᱸ ᱤᱧ ᱵᱟᱹᱧ ᱪᱟᱞᱟᱜᱼᱟ᱾" ᱛᱚ ᱤᱱᱠᱟᱹ ᱤᱱᱠᱟᱹ ᱪᱟᱞᱟᱜ ᱠᱟᱱᱟ᱾ ᱟᱨᱮ ᱢᱮᱱ ᱠᱮᱫ, "ᱫᱮᱞᱟ ᱛᱮᱦᱮᱧ ᱪᱟᱞᱟᱜ ᱢᱮ, ᱟᱨ ᱵᱟᱢ ᱪᱟᱞᱟᱜ ᱠᱷᱟᱱ ᱨᱮᱥᱟ ᱞᱮ ᱪᱟᱵᱟᱭ ᱛᱟᱢᱟ, ᱟᱨ ᱵᱟᱢ ᱪᱟᱞᱟᱜᱼᱟ ᱛᱮᱦᱮᱧ ᱫᱤᱱ ᱠᱚ ᱵᱟᱞᱮ ᱦᱤᱡᱩᱜᱼᱟ᱾ ᱵᱚᱞᱮ ᱪᱟᱞᱟᱜ ᱢᱮ ᱟᱨ ᱟᱹᱜᱩ ᱦᱚᱴᱚ ᱠᱟᱢᱟᱞᱮ 8 ᱫᱤᱱ, ᱵᱚᱞᱮ 4-5 ᱫᱤᱱ᱾" ᱚᱱᱠᱟ ᱢᱮᱱ ᱠᱟᱛᱮᱧ ᱪᱟᱞᱟᱣ ᱮᱱᱟ᱾ ᱪᱟᱞᱟᱣ ᱠᱟᱛᱮ ᱵᱟᱥ ᱤᱧ ᱠᱟᱹᱠᱤ ᱯᱩᱨᱟᱹᱭ ᱮᱜᱮᱨ ᱠᱤᱫᱤᱧᱟ᱾ ᱮᱜᱮᱨ ᱠᱤᱫᱤᱧᱟ, "ᱟᱢ ᱤᱡᱽᱡᱚᱛ ᱮᱢ ᱪᱟᱵᱟ ᱠᱮᱫ ᱛᱤᱧᱟ, ᱥᱟᱱᱟᱢᱮᱢ ᱪᱟᱵᱟ ᱠᱮᱫ ᱛᱤᱧᱟ᱾" ᱮᱜᱮᱨ ᱠᱟᱛᱮ ᱠᱮ ᱵᱟᱫ ᱤᱧ ᱚᱸᱰᱮ ᱜᱤᱧ ᱛᱟᱦᱮᱸᱱᱟ, ᱚᱸᱰᱮ ᱜᱮᱠᱤᱱ ᱫᱚᱦᱚ ᱠᱤᱫᱤᱧᱟ 1 ᱥᱟᱞ ᱫᱤᱱ᱾ ᱛᱚ 1 ᱥᱟᱞ ᱫᱤᱱᱤᱧ ᱛᱟᱦᱮᱸᱱᱟ, ᱟᱨ ᱤᱧ ᱠᱟᱠᱟ ᱱᱚᱝᱠᱟᱭ ᱵᱟᱹᱲᱤᱡ ᱮ ᱠᱟᱹᱢᱤ ᱠᱮᱫᱟ ᱤᱧ ᱴᱷᱮᱱ, ᱡᱟᱶᱟᱭ ᱚᱲᱟᱜ ᱠᱷᱚᱱ ᱩᱰᱩᱠ ᱠᱟᱛᱮ ᱤᱭᱟᱹ ᱠᱟᱛᱮ ᱵᱮᱥᱤ ᱪᱤᱱᱦᱟᱹᱣ ᱵᱟᱭ ᱪᱤᱱᱦᱟᱹᱣ ᱞᱤᱫᱤᱧᱟ᱾ ᱟᱨ ᱩᱱᱤ ᱜᱟᱞᱟᱛᱮ ᱠᱟᱹᱢᱤ ᱠᱮᱫᱟ ᱤᱧ ᱴᱷᱮᱱ᱾ ᱟᱨ ᱤᱧ ᱴᱷᱮᱱ ᱢᱮᱱᱫᱟ, "ᱟᱢ ᱫᱚ ᱡᱟᱶᱟᱭ ᱚᱲᱟᱜ ᱠᱷᱚᱱ ᱟᱢ ᱛᱮᱢ ᱥᱩᱞᱟᱹᱨ ᱩᱰᱩᱝ ᱠᱟᱱᱟ, ᱟᱢ ᱫᱟᱫᱟ ᱴᱷᱮᱱ ᱡᱟᱶᱟᱭᱚᱜ ᱞᱟᱹᱜᱤᱫ", ᱚᱱᱠᱟᱭ ᱢᱤᱛᱟᱹᱧ ᱠᱟᱱᱟ᱾ ᱛᱚ ᱚᱱᱟ ᱵᱟᱨᱮ ᱨᱮ ᱤᱧ ᱚᱠᱚᱭ ᱦᱚᱸ ᱠᱟᱹᱡ ᱜᱚᱲᱚ ᱵᱟᱠᱚ ᱤᱢᱟᱹᱧ ᱠᱟᱱᱟ᱾ ᱚᱱᱠᱟ? ᱚᱱᱠᱟ ᱦᱩᱭ ᱠᱟᱱᱟ᱾ ᱛᱚ ᱚᱱᱠᱟ ᱦᱩᱭ ᱠᱟᱱ ᱛᱮ ᱤᱧ ᱜᱚᱲᱚ ᱵᱟᱠᱚ ᱤᱢᱟᱹᱧ ᱠᱟᱱᱟ᱾ ᱟᱨ ᱵᱚᱞᱮ ᱤᱧ ᱠᱚ ᱢᱤᱛᱟᱹᱧ ᱠᱟᱱᱟ, "ᱟᱢ ᱡᱟᱶᱟᱭ ᱞᱮᱱᱟᱢ, ᱡᱟᱶᱟᱭ ᱚᱲᱟᱜ ᱠᱷᱚᱱ ᱪᱮᱫᱟᱜ ᱮᱢ ᱩᱰᱩᱠᱚᱜ ᱠᱟᱱᱟ?" ᱚᱱᱟ ᱠᱟᱱ ᱛᱤᱧ, ᱚᱱᱟ ᱜᱮ ᱩᱱᱠᱩ ᱫᱚᱠᱚ ᱢᱮᱱᱫᱟ, ᱚᱱᱟ ᱨᱮᱜᱮ ᱤᱧ ᱵᱟᱹᱧ ᱫᱟᱲᱮᱭᱟᱜ ᱠᱟᱱᱟ᱾ ᱤᱧ ᱛᱮᱫᱚ ᱵᱟᱹᱧ ᱩᱰᱩᱝ ᱠᱟᱱᱟ, ᱡᱚᱵᱚᱨᱡᱚᱥᱛᱤ ᱟᱹᱜᱩ ᱠᱟᱹᱫᱤᱧᱟ, ᱚᱱᱟ ᱵᱟᱝ ᱠᱚ ᱵᱩᱡᱷᱟᱹᱣ ᱮᱫᱟ᱾ ᱚᱱᱟ ᱠᱚ ᱵᱩᱡᱷᱟᱹᱣ ᱞᱮᱠᱷᱟᱡ ᱜᱮ ᱤᱧ ᱫᱚ ᱫᱟᱲᱮᱜ ᱜᱮᱭᱟ᱾ ᱡᱚᱵᱚᱨᱡᱚᱥᱛᱤ ᱤᱧ ᱠᱟᱹᱴᱤᱡ ᱮ ᱢᱮᱱᱫᱟ, ᱵᱟᱝ, ᱟᱡ ᱛᱮ ᱩᱰᱩᱝ ᱠᱟᱱᱟᱭ ᱟᱨ ᱤᱧ ᱫᱚ ᱮᱠᱵᱟᱨᱮ ᱡᱟᱶᱟᱭᱚᱜ ᱠᱟᱱᱟᱭ ᱱᱚᱰᱮ᱾ ᱟᱪᱪᱷᱟ᱾ ᱛᱚ ᱚᱱᱟ ᱠᱟᱛᱷᱟ ᱨᱮᱜᱮ ᱤᱧ ᱵᱟᱹᱧ ᱫᱟᱲᱮᱭᱟᱜ ᱠᱟᱱᱟ, ᱟᱨ ᱚᱱᱟ ᱠᱟᱛᱷᱟ ᱨᱮᱜᱮ ᱤᱧ ᱵᱟᱦᱨᱮ ᱨᱮᱜᱮ ᱢᱤᱱᱟᱹᱧᱟ, ᱚᱲᱟᱜ ᱵᱟᱹᱧ ᱵᱚᱞᱚ ᱫᱟᱲᱮᱭᱟᱜ ᱠᱟᱱᱟ᱾ ᱦᱟᱸᱰᱮ ᱟᱢ ᱜᱚᱜᱚ ᱛᱟᱦᱞᱮ ᱜᱚᱜᱚ ᱛᱟᱹᱠᱤᱱ ᱦᱚᱸ ᱩᱱᱠᱤᱱ ᱦᱚᱸᱠᱚ ᱮᱠᱟᱭᱮᱫ ᱠᱟᱱᱟ, ᱟᱵᱮᱱ ᱨᱮᱱ ᱵᱤᱴᱤ ᱴᱷᱮᱱ ᱵᱮᱱ ᱨᱚᱲᱟ, ᱩᱱᱤ ᱵᱮᱱ ᱚᱣᱟᱨᱮᱭᱟ, ᱟᱵᱮᱱ ᱦᱚᱸ ᱡᱤᱸᱫᱟᱹ ᱪᱟᱵᱟᱜ ᱛᱟᱵᱮᱱᱟ᱾ ᱩᱱᱠᱤᱱ ᱦᱚᱸ ᱵᱟᱹᱠᱤᱱ ᱫᱟᱲᱮᱭᱟᱹᱧ ᱠᱟᱱᱟ᱾ ᱟᱪᱪᱷᱟ, ᱠᱟᱠᱟ᱾ ᱵᱚᱞᱮ ᱚᱱᱮ ᱠᱤᱱ ᱢᱮᱱᱮᱫ ᱠᱟᱱ, ᱵᱚᱞᱮ ᱟᱵᱮᱱ ᱡᱟᱶᱟᱭ ᱚᱲᱟᱜ ᱠᱷᱚᱱ ᱵᱮᱱ ᱩᱰᱩᱝ ᱠᱟᱫᱮᱭᱟ ᱟᱨ ᱟᱢ ᱵᱚᱞᱮ ᱟᱡ ᱠᱟᱠᱟ ᱴᱷᱮᱱ ᱵᱮᱱ ᱡᱟᱶᱟᱭ ᱮᱫᱮ ᱠᱟᱱᱟ, ᱟᱨ ᱤᱧ ᱠᱚ ᱢᱤᱛᱟᱹᱧ ᱠᱟᱱᱟ, ᱟᱢ ᱡᱟᱶᱟᱭ ᱚᱲᱟᱜ ᱠᱷᱚᱱᱮᱢ ᱩᱰᱩᱝ ᱠᱟᱱᱟ, ᱟᱢ ᱠᱟᱠᱟ ᱴᱷᱮᱱ ᱮᱢ ᱡᱟᱶᱟᱭᱚᱜ ᱠᱟᱱᱟ᱾ ᱛᱚ ᱟᱨ ᱤᱧ ᱫᱚᱧ ᱢᱮᱱᱛᱮ ᱤᱧ ᱫᱚ ᱛᱟᱦᱮᱱ ᱜᱤᱭᱟᱹᱧ, ᱵᱚᱞᱮ ᱵᱟᱹᱧ ᱩᱰᱩᱠᱚᱜᱼᱟ᱾ ᱛᱚ ᱡᱚᱵᱚᱨᱡᱚᱥᱛᱤ ᱠᱤᱱ ᱩᱰᱩᱝ ᱠᱤᱫᱤᱧᱟ ᱟᱨ ᱱᱚᱝᱠᱟ ᱦᱩᱭᱱᱟ, ᱚᱱᱟᱨᱮ ᱚᱠᱚᱭ ᱦᱚᱸ ᱜᱚᱲᱚ ᱟᱨ ᱫᱟᱲᱮ ᱵᱟᱠᱚ ᱮᱢᱟᱫᱮ ᱠᱟᱱᱛᱮ ᱜᱩᱢᱩᱨᱚᱜ ᱠᱟᱹᱱᱟᱹᱧ᱾ ᱟᱢ ᱫᱚ ᱟᱢ ᱚᱠᱟ ᱟᱹᱛᱩ ᱨᱮᱢ ᱤᱧ ᱫᱚ ᱡᱟᱶᱟᱭ ᱞᱮᱱᱟᱹᱧ ᱜᱩᱱᱫᱽᱞᱤᱰᱤ ᱟᱛᱳ ᱨᱮ᱾ ᱜᱩᱱᱫᱽᱞᱤᱰᱤ? ᱦᱮᱸ, ᱜᱩᱱᱫᱽᱞᱤᱰᱤ ᱟᱛᱳ ᱨᱤᱧ ᱡᱟᱶᱟᱭ ᱞᱮᱱᱟ᱾ ᱵᱚᱞᱮ 1 ᱥᱟᱞ ᱞᱟᱦᱟ ᱠᱷᱚᱱ ᱟᱹᱞᱤᱧ ᱞᱤᱧ ᱵᱚᱞᱮ ᱞᱤᱧ ᱨᱚᱲᱮᱫ ᱛᱟᱦᱮᱸᱜᱼᱟ, ᱯᱷᱳᱱ ᱛᱮᱞᱤᱧ ᱜᱟᱞᱢᱟᱨᱟᱜ ᱠᱟᱱ ᱛᱟᱦᱮᱸᱫ, ᱵᱟᱡᱟᱨ ᱨᱮᱞᱤᱧ ᱧᱟᱯᱟᱢᱚᱜ ᱠᱟᱱ ᱛᱟᱦᱮᱸᱫ᱾ ᱛᱚ 1 ᱥᱟᱞ ᱦᱩᱭᱱᱟ, ᱟᱫᱚ ᱤᱧ ᱩᱱᱤᱭᱟᱜ ᱚᱲᱟᱜ ᱤᱧ ᱪᱟᱞᱟᱣ ᱮᱱᱟ᱾ ᱟᱪᱪᱷᱟ᱾ ᱩᱱᱤᱭᱟᱜ ᱧᱩᱛᱩᱢ ᱫᱚ ᱨᱟᱦᱩᱞ ᱢᱩᱨᱢᱩᱧ ᱵᱟᱲᱟᱭ ᱛᱟᱭᱟ᱾ ᱪᱮᱫ? ᱩᱱᱤᱭᱟᱜ ᱧᱩᱛᱩᱢ ᱫᱚ ᱨᱟᱦᱩᱞ ᱢᱩᱨᱢᱩᱧ ᱵᱟᱲᱟᱭ ᱛᱟᱭᱟ᱾ ᱨᱟᱜᱩᱱ? ᱦᱮᱸ, ᱢᱩᱨᱢᱩ᱾ ᱨᱟᱜᱩᱱ ᱢᱩᱨᱢᱩ᱾ ᱟᱫᱚ ᱚᱸᱰᱮ ᱵᱚᱞᱮ ᱚᱸᱰᱮ ᱠᱷᱚᱱᱤᱧ ᱩᱰᱩᱠ ᱮᱱᱟ, ᱩᱰᱩᱠ ᱠᱟᱛᱮ ᱟᱭᱢᱟ ᱫᱤᱱᱤᱧ ᱛᱟᱦᱮᱸᱭᱮᱱᱟ ᱟᱞᱮ ᱚᱲᱟᱜ ᱨᱮ᱾ ᱤᱧ ᱫᱚ ᱪᱮᱫ ᱴᱷᱮᱡ ᱠᱷᱚᱱ ᱤᱧ ᱫᱟᱹᱲ ᱠᱮᱫ, ᱵᱚᱞᱮ ᱚᱱᱟ ᱤᱭᱟᱹ ᱛᱮᱜᱤᱧ ᱫᱟᱹᱲ ᱠᱮᱫᱟᱹᱧ, ᱫᱟᱹᱲ ᱠᱟᱛᱮ ᱟᱞᱮ ᱚᱲᱟᱜ ᱨᱤᱧ ᱛᱟᱦᱮᱸᱭᱮᱱᱟ᱾ ᱛᱟᱦᱮᱸ ᱠᱟᱛᱮ ᱫᱚᱵᱟᱨᱟ ᱟᱨᱦᱚᱸ ᱢᱤᱫᱴᱮᱱ ᱤᱱᱠᱟᱹ ᱜᱮ ᱯᱷᱳᱱ ᱠᱟᱛᱮ ᱜᱟᱞᱢᱟᱨᱟᱜ ᱠᱟᱱ ᱛᱟᱦᱮᱱᱟᱹᱧ᱾ ᱛᱚ ᱩᱱᱤ ᱠᱚᱲᱟ ᱦᱚᱸ ᱚᱱᱠᱟ ᱜᱮ ᱤᱧ ᱠᱟᱠᱟᱭ ᱢᱮᱛᱟᱣ ᱫᱮ ᱠᱟᱱᱟᱭ, ᱟᱢ ᱱᱩᱭ ᱠᱩᱲᱤᱢ ᱤᱫᱤᱭᱮᱭᱟ, ᱜᱚᱡ ᱢᱮᱭᱟᱹᱧ, ᱡᱩᱸᱰᱤ ᱢᱮᱭᱟᱹᱧ, ᱚᱱᱠᱟᱣᱟᱭ ᱠᱟᱱᱟ᱾ ᱟᱢ ᱠᱟᱠᱟ? ᱦᱮᱸ, ᱩᱱᱤ ᱠᱚᱲᱟ ᱢᱮᱛᱟᱭ ᱠᱟᱱᱟ, ᱜᱚᱡ ᱢᱮᱭᱟᱹᱧ, ᱡᱩᱸᱰᱤ ᱢᱮᱭᱟᱹᱧ᱾ ᱟᱫᱚ ᱞᱟᱦᱟ ᱠᱷᱚᱱ ᱤᱧ ᱠᱟᱠᱟ ᱫᱟᱵᱟᱣ ᱮ ᱤᱢᱟᱹᱧ ᱠᱟᱱᱟ, ᱟᱢ ᱡᱟᱦᱟᱸ ᱨᱮᱜᱮᱢ ᱡᱟᱶᱟᱭᱚᱜ, ᱟᱢ ᱡᱟᱶᱟᱭ ᱚᱲᱟᱜ ᱨᱮ ᱥᱩᱠ ᱵᱟᱹᱧ ᱛᱟᱦᱮᱸ ᱦᱚᱪᱚ ᱟᱢᱟ᱾ ᱵᱚᱞᱮ ᱟᱢ ᱫᱚ, ᱵᱚᱞᱮ ᱩᱱᱤᱭᱟᱜ ᱥᱚᱪ ᱫᱚ ᱛᱟᱦᱮᱸ ᱛᱟᱭᱟ, ᱵᱚᱞᱮ ᱟᱢ ᱡᱟᱦᱟᱸ ᱨᱮᱜᱮ ᱡᱟᱶᱟᱭᱚᱜ ᱢᱮ, ᱟᱢ ᱡᱟᱶᱟᱭᱟᱜ ᱵᱟᱛ ᱟᱞᱚᱢ ᱟᱸᱡᱚᱢ ᱛᱟᱭᱟ, ᱟᱨ ᱟᱢ ᱫᱚ ᱤᱧᱟᱹᱜ ᱵᱟᱛ ᱜᱮ ᱟᱸᱡᱚᱢ ᱢᱮ᱾ ᱛᱚ ᱚᱱᱟ ᱵᱟᱛ ᱵᱟᱹᱧ ᱟᱸᱡᱚᱢ ᱠᱟᱫᱟ᱾ ᱟᱢ ᱠᱟᱠᱟ ᱫᱚ ᱜᱤᱫᱽᱨᱟᱹ ᱚᱱᱟ ᱠᱚ ᱠᱟᱱᱟ ᱫᱚ ᱯᱮᱭᱟᱹ ᱧᱮᱞ ᱛᱟᱭ ᱠᱟᱜ ᱠᱚᱣᱟ᱾ ᱦᱳᱭ? ᱯᱮᱭᱟ ᱦᱮᱱᱟᱜ ᱠᱚ ᱛᱟᱭᱟ, ᱟᱫᱚ ᱟᱨᱦᱚᱸ ᱠᱚ ᱞᱟᱹᱭᱫᱟ ᱡᱚᱱᱚᱢ ᱠᱟᱱᱟ᱾ ᱠᱚᱲᱟ ᱫᱚ ᱠᱚᱲᱟ ᱫᱚ ᱵᱚᱞᱮ ᱵᱟᱨᱭᱟ ᱠᱚ ᱞᱟᱹᱭᱫᱟ, ᱠᱩᱲᱤ ᱫᱚ ᱵᱟᱨᱭᱟ ᱜᱮᱭᱟ ᱠᱤᱱ, ᱯᱩᱱᱭᱟ ᱦᱮᱱᱟᱜ ᱠᱚᱣᱟ᱾ ᱦᱮᱞᱳ᱾ ᱦᱮᱸ, ᱡᱟᱶᱟᱭ ᱟᱹᱛᱩ ᱫᱚ ᱜᱩᱸᱫᱽᱨᱩᱰᱤ᱾ ᱦᱮᱸ᱾ ᱯᱳᱥᱴ ᱮᱢ ᱵᱟᱲᱟᱭᱟ ᱚᱸᱰᱮ? ᱚᱸᱰᱮ ᱢᱟ ᱚᱸᱰᱮᱱᱟᱜ ᱯᱳᱥᱴ ᱫᱚ ᱵᱟᱹᱧ ᱵᱟᱲᱟᱭᱟ᱾ ᱛᱷᱟᱱᱟ? ᱛᱷᱟᱱᱟ ᱫᱚ ᱚᱸᱰᱮ ᱜᱮ ᱧᱟᱢᱚᱜ ᱛᱟᱞᱮᱭᱟ᱾ ᱯᱤᱨᱴᱟᱬ ᱜᱮ? ᱦᱮᱸ, ᱯᱤᱨᱴᱟᱬ ᱜᱮ, ᱡᱮᱞᱟ ᱜᱤᱨᱤᱰᱤ ᱜᱮ᱾ ᱟᱪᱪᱷᱟ᱾ ᱵᱚᱞᱮ ᱤᱧ ᱫᱚ ᱵᱟᱨᱭᱟ ᱡᱟᱶᱟᱭ ᱠᱷᱚᱱ ᱤᱧ ᱫᱚᱭ ᱵᱚᱞᱮ ᱵᱟᱨᱭᱟ ᱡᱟᱶᱟᱭ ᱠᱚ ᱩᱰᱩᱝ ᱠᱟᱹᱫᱤᱧᱟ, ᱵᱟᱨᱭᱟ ᱡᱟᱶᱟᱭ ᱠᱚ ᱵᱟᱹᱲᱤᱡ ᱠᱟᱹᱫᱤᱧᱟ, ᱟᱨ ᱫᱤᱠᱩ ᱴᱷᱮᱡ ᱮ ᱡᱟᱶᱟᱭ ᱠᱟᱹᱫᱤᱧᱟ᱾ ᱟᱪᱪᱷᱟ, ᱟᱪᱪᱷᱟ᱾ ᱛᱚ ᱱᱚᱣᱟ ᱨᱮ, ᱦᱮᱸ, ᱱᱤᱛᱚᱜ ᱟᱢᱟᱜ ᱤᱧᱟᱹᱜ? ᱦᱮᱸ᱾ ᱪᱮᱫ ᱠᱚ ᱢᱮᱱᱟᱜᱼᱟ? ᱤᱧ ᱫᱚᱧ ᱥᱚᱪ ᱢᱚᱡᱽ ᱠᱮᱫᱟᱭ, ᱤᱧ ᱫᱚ ᱱᱚᱰᱮ ᱠᱷᱚᱱ ᱫᱚ ᱫᱤᱠᱩ ᱴᱷᱮᱡ ᱫᱚ ᱵᱟᱹᱧ ᱛᱟᱦᱮᱱᱟ, ᱤᱧ ᱫᱚ ᱪᱮᱫ ᱞᱮᱠᱟ ᱨᱤᱥᱛᱟᱭ ᱛᱚᱯᱟᱜ ᱟᱠᱟᱫ ᱛᱤᱧᱟᱹ, ᱚᱸᱰᱮ ᱜᱮ ᱟᱨᱦᱚᱸ ᱨᱤᱥᱛᱟᱭ ᱡᱚᱲᱟᱣ ᱠᱟᱹᱛᱤᱧ ᱢᱟ᱾ ᱨᱤᱥᱛᱟ ᱵᱟᱭ ᱡᱚᱲᱟᱣ ᱟᱠᱟᱫ ᱛᱤᱧᱟᱹ, ᱤᱧ ᱫᱚ ᱛᱤᱱᱟᱹᱜ ᱫᱤᱱᱤᱧ ᱠᱟᱹᱢᱤ ᱠᱟᱣᱫᱮᱭᱟ, ᱚᱱᱟ ᱠᱚ ᱯᱟᱭᱥᱟᱭ ᱮᱢ ᱠᱟᱹᱛᱤᱧ ᱢᱟ᱾ ᱤᱱᱟᱹᱜ ᱫᱤᱱᱤᱧ ᱠᱟᱹᱢᱤᱭᱮᱫ ᱛᱟᱦᱮᱸᱱᱟ, ᱴᱟᱠᱟ ᱯᱚᱭᱥᱟ ᱦᱚᱨᱚᱜ ᱵᱟᱸᱫᱮ ᱪᱮᱫ ᱦᱚᱸ ᱠᱩᱲᱤ ᱠᱚ ᱯᱚᱨᱚᱵᱽ ᱨᱮ ᱪᱮᱫ ᱦᱚᱸ ᱵᱟᱭ ᱦᱟᱛᱟᱣᱟᱹᱧ ᱠᱟᱱ ᱛᱟᱦᱮᱱᱟ᱾ ᱟᱡ ᱨᱮᱱ ᱜᱤᱫᱽᱨᱟᱹ ᱫᱚ ᱩᱱᱠᱤᱱ ᱫᱚᱭ ᱦᱟᱛᱟᱣ ᱠᱤᱱ ᱠᱟᱱ ᱛᱟᱦᱮᱸᱱᱟ ᱯᱚᱨᱚᱵᱽ ᱨᱮ 1500, 1600, 800 ᱨᱮᱭᱟᱜ ᱠᱟᱯᱲᱟ᱾ ᱤᱧ ᱫᱚ ᱢᱤᱫᱴᱮᱡ ᱠᱟᱯᱲᱟ ᱦᱚᱸ ᱵᱟᱭ ᱦᱟᱛᱟᱣᱟᱹᱧ ᱠᱟᱱ ᱛᱟᱦᱮᱸᱱᱟ᱾ ᱛᱤᱱᱟᱹᱜ ᱥᱮᱨᱢᱟ ᱜᱟᱱ ᱩᱱᱤ? ᱚᱸᱰᱮᱧ ᱠᱟᱹᱢᱤ ᱠᱟᱫᱟ 5 ᱥᱟᱞ ᱜᱟᱱ᱾ ᱠᱟᱠᱟ ᱠᱟᱠᱤ ᱴᱷᱮᱱ? ᱟᱨ ᱚᱱᱠᱟ ᱠᱟᱹᱢᱤ ᱫᱚ ᱵᱟᱹᱧ ᱠᱟᱹᱢᱤ ᱠᱟᱫᱟ, ᱜᱟᱹᱭ ᱠᱚᱧ ᱢᱮᱨᱚᱢ ᱠᱚᱧ ᱜᱩᱯᱤᱭᱮᱫ ᱠᱚ ᱛᱟᱦᱮᱸᱜᱼᱟ, ᱫᱟᱠᱟ ᱩᱛᱩ ᱠᱷᱮᱛᱤ ᱵᱤᱛᱤ ᱠᱚ, ᱟᱭᱟᱜ ᱠᱟᱯᱲᱟ ᱠᱚ, ᱵᱚᱞᱮ ᱤᱱᱟᱹᱜ ᱜᱤᱫᱽᱨᱟᱹ ᱠᱚ ᱡᱚᱱᱚᱢᱚᱜ ᱠᱟᱱ ᱛᱟᱭ ᱛᱟᱦᱮᱸᱜᱼᱟ, ᱚᱱᱟ ᱤᱡ ᱜᱮᱸᱫᱽᱨᱮᱡ ᱠᱚ, ᱢᱟᱭᱟᱢ ᱠᱚ, ᱠᱟᱯᱲᱟ ᱠᱚ ᱥᱟᱱᱟᱢ ᱥᱚᱵᱚᱜ ᱥᱟᱯᱷᱟᱭᱮᱫ ᱛᱟᱭ ᱛᱟᱦᱮᱸᱫ᱾ ᱤᱧ ᱫᱚ ᱵᱤᱥᱣᱟᱹᱥ ᱛᱟᱦᱮᱸ ᱛᱤᱧᱟᱹ, ᱤᱧ ᱫᱚ ᱠᱟᱹᱠᱤ ᱠᱟᱱᱟ, ᱠᱟᱠᱟ ᱠᱟᱱᱟᱭ, ᱵᱚᱞᱮ ᱢᱚᱡᱽ ᱜᱚᱜᱚ ᱟᱨ ᱵᱟᱵᱟ ᱢᱮᱱᱛᱮ ᱤᱧ ᱚᱱᱟ ᱠᱚᱧ ᱠᱟᱹᱢᱤᱭᱮᱫ ᱛᱟᱦᱮᱸᱫ᱾ ᱟᱨ ᱡᱮ ᱤᱧ ᱞᱟᱹᱭ ᱠᱟᱱ ᱛᱟᱦᱮᱸᱫ, ᱤᱧ ᱟᱸᱡᱚᱢᱮᱫ ᱠᱟᱱ ᱛᱟᱦᱮᱸᱫ, ᱵᱟᱹᱧ ᱤᱫᱤ ᱠᱟᱱ ᱛᱟᱦᱮᱸᱫ ᱢᱮᱱᱛᱮ ᱠᱟᱯᱲᱟ ᱵᱟᱵᱮᱱ ᱦᱟᱛᱟᱣᱟᱹᱧ ᱠᱟᱱᱟ, ᱵᱟᱹᱧ ᱠᱟᱹᱢᱤᱭᱟ, ᱚᱱᱟ ᱫᱚ ᱵᱟᱝ᱾ ᱠᱟᱹᱢᱤᱧ ᱠᱟᱹᱢᱤᱭᱮᱫ ᱛᱟᱦᱮᱸᱜᱼᱟ᱾ ᱡᱟᱵ ᱤᱧ ᱴᱷᱮᱱ ᱱᱚᱣᱟ ᱦᱩᱭᱱᱟ, ᱛᱟᱵ ᱠᱷᱚᱱ ᱤᱧ ᱵᱤᱨᱳᱫ ᱮᱱᱟᱹᱧ᱾ ᱪᱮᱫᱟᱜ ᱱᱤᱝᱠᱟᱹ ᱫᱚ ᱦᱩᱭᱱᱟ? ᱤᱧ ᱫᱚ ᱜᱚᱜᱚ ᱵᱟᱹᱧ ᱢᱟᱱᱟᱣᱮᱫ ᱵᱮᱱᱟ, ᱟᱨ ᱪᱮᱫᱟᱜ ᱤᱧ ᱴᱷᱮᱱ ᱱᱚᱝᱠᱟ ᱦᱩᱭᱱᱟ? ᱟᱨᱦᱚᱸ ᱱᱤᱛᱚᱜ ᱤᱧ ᱚᱠᱚᱭ ᱦᱚᱸ ᱵᱟᱠᱚ ᱜᱚᱲᱚᱣᱟᱹᱧ ᱠᱟᱱᱟ, ᱤᱧ ᱠᱚ ᱫᱟᱞ ᱮᱜᱮᱨᱤᱧ ᱠᱟᱱᱟ᱾ ᱟᱪᱪᱷᱟ, ᱛᱚ ᱢᱟᱱᱮ ᱱᱤᱛᱚᱜ ᱱᱚᱰᱮ? ᱦᱮᱸ, ᱢᱟᱱᱮ ᱩᱱᱤ ᱴᱷᱮᱱ ᱜᱮᱢ ᱦᱮᱸ, ᱤᱧ ᱫᱚ ᱫᱤᱠᱩ ᱴᱷᱮᱡ ᱫᱚ ᱵᱟᱹᱧ ᱛᱟᱦᱮᱱᱟ, ᱤᱧ ᱫᱚ ᱩᱱᱤ ᱴᱷᱮᱡ ᱜᱤᱧ ᱛᱟᱦᱮᱱᱟ᱾ ᱪᱮᱫᱟᱜ ᱥᱮ ᱩᱱᱤ ᱫᱚᱭ ᱵᱟᱯᱞᱟᱭᱮᱱᱟ, ᱤᱧ ᱫᱚ ᱚᱱᱟ ᱠᱚᱫᱚ ᱵᱟᱹᱧ ᱵᱟᱲᱟᱭᱟ᱾ ᱵᱟᱯᱞᱟᱭᱮᱱ ᱛᱟᱦᱮᱸ ᱡᱟᱦᱟᱸ ᱞᱮᱠᱟ ᱜᱮ, ᱤᱧ ᱫᱚ ᱡᱟᱦᱟᱸ ᱞᱮᱠᱟ ᱠᱟᱛᱮ ᱜᱮ ᱨᱮᱥᱟ ᱡᱚᱲᱟᱣ ᱠᱟᱹᱛᱤᱧ ᱢᱮ᱾ ᱪᱤᱠᱟᱹᱛᱮ ᱚᱸᱰᱮ ᱠᱷᱚᱱ ᱨᱮᱥᱟᱢ ᱛᱚᱯᱟᱜ ᱫᱟᱲᱮᱭᱟᱜ ᱛᱤᱧᱟᱹ ᱟᱨ ᱪᱤᱠᱟᱹᱛᱮ ᱫᱤᱠᱩ ᱴᱷᱮᱱ ᱨᱮᱥᱟᱢ ᱡᱚᱲᱟᱣ ᱫᱟᱲᱮᱭᱟᱹᱧᱟ, ᱚᱱᱟ ᱜᱮ ᱤᱫᱤ ᱟᱹᱜᱩᱭ᱾ ᱚᱱᱟ ᱦᱚᱸ ᱢᱤᱫᱴᱮᱱ ᱫᱚ ᱵᱟᱝ, ᱵᱟᱨᱭᱟ ᱵᱟᱨᱭᱟ ᱡᱟᱶᱟᱭ, ᱵᱟᱨᱭᱟ ᱵᱟᱨᱭᱟ ᱡᱟᱶᱟᱭ ᱨᱮ ᱟᱛᱳ ᱦᱚᱲ ᱠᱚ ᱫᱩᱲᱩᱵ ᱞᱮᱫ ᱜᱮᱭᱟᱞᱮ ᱵᱟᱨ ᱫᱚᱢ᱾ ᱛᱚ ᱩᱱᱠᱩ ᱠᱚ ᱢᱤᱛᱟᱹᱧ ᱠᱟᱱᱟ, "ᱟᱢ ᱡᱟᱶᱟᱭᱮᱢ ᱵᱟᱹᱜᱤ ᱠᱚ ᱠᱟᱱᱟ, ᱟᱢ ᱠᱟᱠᱟ ᱴᱷᱮᱱ ᱮᱢ ᱡᱟᱶᱟᱭᱚᱜ ᱠᱟᱱᱟ᱾" ᱚᱱᱟ ᱨᱮᱜᱮ ᱤᱧ ᱵᱟᱹᱧ ᱫᱟᱲᱮᱭᱟᱜ ᱠᱟᱱᱟ, ᱚᱱᱮ ᱚᱱᱟ ᱨᱮᱜᱮ ᱤᱧ ᱧᱩᱨᱩᱜ ᱠᱟᱹᱱᱟᱹᱧ᱾ ᱟᱪᱪᱷᱟ᱾ ᱟᱫᱚ ᱠᱩᱞᱤ ᱠᱤᱧᱟ ᱠᱚ ᱵᱚᱞᱮ, "ᱟᱢ ᱪᱮᱫ ᱞᱟᱹᱜᱤᱫ ᱮᱢ ᱡᱟᱶᱟᱭᱚᱜ ᱠᱟᱱᱟ, ᱪᱮᱫ ᱞᱟᱹᱜᱤᱫ ᱮᱢ ᱪᱤᱠᱟᱹᱜ ᱠᱟᱱᱟ?" ᱛᱚ ᱚᱱᱟ ᱫᱚ ᱵᱟᱝ ᱠᱚ ᱠᱩᱞᱤᱧ ᱠᱟᱱᱟ, ᱟᱢ ᱫᱚ ᱢᱚᱛᱞᱚᱵ ᱡᱟᱶᱟᱭᱮᱢ ᱵᱟᱹᱜᱤ ᱠᱚ ᱠᱟᱱᱟ ᱟᱨ ᱩᱱᱤ ᱴᱷᱮᱱ ᱮᱢ ᱡᱟᱶᱟᱭᱚᱜ ᱠᱟᱱᱟ, ᱚᱱᱟ ᱠᱚ ᱢᱤᱛᱟᱹᱧ ᱠᱟᱱᱟ᱾ ᱟᱹᱛᱩ, ᱦᱮᱸ? ᱟᱯᱮ ᱟᱹᱛᱩ ᱨᱮ? ᱦᱮᱸ, ᱟᱞᱮ ᱟᱹᱛᱩ ᱨᱮ ᱟᱨ ᱤᱧ ᱢᱟᱢᱟ ᱟᱹᱛᱩ ᱨᱮ ᱠᱚ ᱤᱱᱠᱟᱹ ᱠᱚ ᱢᱤᱛᱟᱹᱧ ᱠᱟᱱᱟ᱾ ᱵᱚᱞᱮ ᱟᱛᱳ ᱨᱮᱱ ᱫᱚ ᱵᱟᱠᱚ ᱢᱤᱛᱟᱹᱧ ᱠᱟᱱᱟ, ᱤᱧ ᱢᱟᱢᱟ ᱚᱲᱟᱜ ᱨᱮᱱ ᱟᱨ ᱟᱞᱮ ᱟᱛᱳ ᱨᱮᱱ ᱠᱚ ᱢᱮᱛᱟᱣᱟᱹᱧ ᱠᱟᱱ ᱛᱟᱦᱮᱸᱜᱼᱟ᱾ ᱟᱨ ᱤᱧ ᱠᱟᱠᱤᱭᱮ ᱢᱤᱛᱟᱹᱧ ᱠᱟᱱᱟ ᱟᱨ ᱤᱧ ᱠᱟᱠᱟ ᱠᱤᱱ ᱢᱤᱛᱟᱹᱧ ᱠᱟᱱᱟ ᱠᱚ᱾ ᱟᱢᱟᱜ ᱢᱟᱢᱟ ᱚᱲᱟᱜ ᱫᱚ ᱪᱤᱝᱜᱤᱭᱟ᱾ ᱦᱮᱸ? ᱪᱤᱝᱜᱤᱭᱟ᱾ ᱪᱤᱝᱜᱤᱭᱟ? ᱟᱨ ᱵᱚᱞᱮ ᱫᱟᱞ ᱦᱚᱸᱠᱚ ᱫᱟᱞ ᱠᱟᱹᱫᱤᱧᱟ, ᱯᱩᱨᱟᱹ ᱫᱟᱞ, ᱮᱠᱫᱚᱢ ᱫᱟᱞ ᱫᱟᱞ ᱛᱮ ᱮᱠᱫᱚᱢ ᱯᱩᱨᱟᱹ ᱵᱮᱦᱚᱸᱥ ᱠᱟᱹᱫᱤᱧᱟ ᱠᱚ᱾ ᱟᱪᱪᱷᱟ᱾ ᱵᱚᱞᱮ ᱚᱠᱚᱭ ᱜᱟᱹᱞᱛᱤ ᱞᱮᱫᱟ ᱩᱱᱤ ᱫᱚ ᱢᱤᱫ ᱴᱷᱮᱸᱜᱟ ᱦᱚᱸ ᱵᱟᱝ ᱠᱚ ᱫᱟᱞ ᱠᱟᱫᱮᱭᱟ᱾ ᱤᱧ ᱵᱟᱹᱧ ᱜᱟᱹᱞᱛᱤ ᱠᱮᱫᱟ, ᱤᱧ ᱠᱚ ᱫᱟᱞᱤᱧ ᱠᱟᱱᱟ᱾ ᱤᱧ ᱫᱚ ᱪᱮᱫᱟᱜ ᱤᱧ ᱜᱟᱹᱞᱛᱤᱭᱟ? ᱤᱧ ᱫᱚ ᱡᱟᱦᱟᱸ ᱨᱮ ᱧᱮᱞ ᱴᱷᱤᱠ ᱠᱟᱛᱮᱧ ᱡᱟᱶᱟᱭ ᱠᱟᱱᱟ, ᱚᱸᱰᱮ ᱜᱮ ᱛᱟᱦᱮᱸ ᱦᱚᱪᱚᱣᱟᱹᱧ ᱯᱮ᱾ ᱪᱮᱫᱟᱜ? ᱱᱚᱣᱟ ᱩᱱᱤᱧ ᱛᱟᱦᱮᱸ ᱞᱮᱱᱠᱷᱟᱱ ᱤᱧ ᱛᱤᱧ ᱠᱟᱹᱢᱤᱭᱟᱹᱧ, ᱡᱚᱢᱟᱹᱧ, ᱨᱮᱸᱜᱮᱡ ᱨᱮ ᱡᱟᱦᱟᱸ ᱨᱮᱜᱮ ᱦᱚᱲ ᱴᱷᱮᱡ ᱜᱤᱧ ᱡᱟᱶᱟᱭ ᱠᱟᱱᱟ᱾ ᱛᱚ ᱟᱨ ᱤᱧ ᱩᱰᱩᱝ ᱠᱟᱛᱮ ᱟᱨ ᱱᱤᱛᱚᱜ ᱤᱧ ᱴᱷᱮᱡ ᱵᱟᱹᱲᱤᱡ ᱮ ᱠᱟᱹᱢᱤ ᱠᱮᱫᱟ, ᱟᱨᱦᱚᱸ ᱤᱧ ᱜᱮᱠᱚ ᱫᱟᱞ ᱠᱤᱫᱤᱧᱟ, ᱚᱱᱟ ᱵᱟᱠᱚ ᱵᱩᱡᱷᱟᱹᱣ ᱠᱟᱫᱟ᱾ ᱛᱚ ᱱᱚᱣᱟ ᱡᱟᱦᱟᱸ ᱢᱮᱱᱫᱟᱹᱧ, ᱟᱹᱛᱩ ᱦᱚᱲ ᱫᱚ ᱵᱟᱠᱚ ᱵᱟᱲᱟᱭᱟ? ᱟᱹᱛᱩ ᱦᱚᱲ? ᱦᱮᱸ? ᱟᱹᱛᱩ ᱦᱚᱲ ᱫᱚ ᱵᱟᱝ ᱠᱚ ᱵᱟᱲᱟᱭᱟ᱾ ᱩᱱᱠᱩ ᱠᱚ ᱢᱮᱱᱫᱟ ᱠᱩᱲᱤᱭᱟᱜ ᱜᱟᱹᱞᱛᱤ ᱠᱟᱱ ᱜᱮᱭᱟ, ᱠᱚᱲᱟᱣᱟᱜ ᱜᱟᱹᱞᱛᱤ ᱫᱚ ᱵᱟᱝ ᱠᱟᱱᱟ᱾ ᱟᱨ ᱤᱧ ᱠᱟᱠᱟ ᱦᱚᱲ ᱫᱚ, ᱩᱱᱤ ᱫᱚ ᱟᱭᱢᱟ ᱠᱩᱲᱤ ᱴᱷᱮᱡ ᱱᱤᱝᱠᱟᱹ ᱵᱟᱹᱲᱤᱡ ᱮ ᱠᱟᱹᱢᱤ ᱠᱟᱫᱟ᱾ ᱩᱱᱤ ᱫᱚ ᱣᱟᱨᱰ ᱠᱟᱱᱟ, ᱚᱱᱟᱛᱮ ᱩᱱᱤ ᱫᱚ ᱵᱟᱝ ᱠᱚ ᱵᱟᱫᱱᱟᱢ ᱫᱟᱲᱮᱭᱟᱭ ᱠᱟᱱᱟ᱾ ᱩᱱᱤ ᱫᱚ ᱢᱟᱨᱟᱝ ᱦᱚᱲ ᱠᱟᱱᱟ, ᱚᱱᱟᱛᱮ ᱵᱟᱠᱚ ᱵᱟᱫᱱᱟᱢ ᱫᱟᱲᱮᱭᱟᱭ᱾ ᱚᱱᱟᱛᱮ ᱠᱩᱲᱤ ᱴᱷᱮᱱ ᱜᱮ ᱜᱟᱹᱞᱛᱤ ᱫᱚ ᱧᱩᱨᱩᱜ ᱠᱟᱱᱟ᱾ ᱟᱪᱪᱷᱟ᱾ ᱟᱨ ᱤᱧ ᱫᱚ ᱰᱟᱺᱜᱩᱣᱟᱹ ᱠᱩᱲᱤ ᱴᱷᱮᱡ ᱫᱚ ᱵᱟᱝ, ᱵᱟᱹᱦᱩ ᱠᱩᱲᱤ ᱴᱷᱮᱡ᱾ ᱛᱚ ᱟᱢᱟᱜ ᱦᱚᱸ ᱚᱱᱟ ᱦᱚᱸ ᱮᱢ ᱜᱚᱜᱚ ᱛᱟᱠᱚ ᱠᱚ ᱵᱟᱲᱟᱭ ᱜᱮᱭᱟ, ᱜᱚᱜᱚ ᱛᱟᱠᱚ ᱠᱚ ᱢᱮᱱᱫᱟ ᱵᱚᱞᱮ ᱵᱟᱠᱚ ᱫᱟᱲᱮᱭᱟᱹᱧ ᱠᱟᱱᱟ ᱥᱮ ᱵᱟᱠᱚ ᱵᱤᱥᱣᱟᱹᱥᱚᱜ ᱠᱟᱱ ᱛᱮ ᱚᱱᱟᱨᱮ ᱤᱧ ᱫᱚ, ᱩᱱᱠᱩ ᱦᱚᱸ ᱵᱟᱠᱚ, ᱩᱱᱠᱩ ᱤᱧ ᱥᱮᱫ ᱠᱚ ᱢᱟᱭᱟ ᱫᱟᱭᱟᱜ ᱠᱟᱱ ᱠᱷᱟᱡ ᱟᱠᱚ ᱚᱲᱟᱜ ᱠᱷᱚᱱ ᱠᱚ ᱮᱜᱮᱨᱮᱫ ᱠᱚ, ᱫᱟᱞᱮᱫ ᱠᱚ᱾ ᱟᱪᱪᱷᱟ᱾ ᱛᱚ ᱩᱱᱠᱩ ᱠᱚ ᱢᱮᱱᱫᱟ ᱵᱚᱞᱮ ᱠᱩᱲᱤ ᱟᱯᱮ ᱴᱷᱮᱡ ᱜᱮ ᱜᱟᱹᱞᱛᱤ ᱦᱮᱱᱟᱜᱼᱟ᱾ ᱟᱪᱪᱷᱟ᱾ ᱩᱱᱤ ᱴᱷᱮᱡ ᱫᱚ ᱪᱮᱫ ᱦᱚᱸ ᱜᱟᱹᱞᱛᱤ ᱵᱟᱹᱱᱩᱜᱼᱟ᱾ ᱟᱫᱚ ᱚᱱᱟᱜᱮ ᱜᱟᱹᱞᱛᱤᱧ ᱢᱮᱱᱫᱟ, ᱚᱠᱚᱭ ᱴᱷᱮᱡ ᱦᱮᱱᱟᱜᱼᱟ, ᱤᱧ ᱴᱷᱮᱡ ᱦᱮᱱᱟᱜᱼᱟ ᱥᱮ ᱩᱱᱤ ᱴᱷᱮᱡ ᱦᱮᱱᱟᱜᱼᱟ? ᱵᱟᱹᱧ ᱢᱮᱱᱫᱟ ᱢᱮᱱᱛᱮ ᱩᱱᱤ ᱴᱷᱮᱡ ᱜᱟᱹᱞᱛᱤ ᱦᱮᱱᱟᱜᱼᱟ, ᱩᱱᱤ ᱠᱟᱨᱣᱟᱭ ᱦᱩᱭᱩᱜᱼᱟ᱾ ᱴᱷᱤᱠ ᱜᱮᱭᱟ᱾ ᱛᱚᱢ ᱨᱤᱥᱤᱵᱷᱟ᱾ ᱟᱨ ᱚᱱᱟ ᱠᱚᱫᱚᱧ ᱢᱮᱱᱮᱫ ᱠᱟᱱ, ᱵᱚᱞᱮ ᱤᱧ ᱴᱷᱮᱡ ᱜᱟᱹᱞᱛᱤ ᱦᱮᱱᱟᱜ ᱠᱷᱟᱡ, ᱤᱧ ᱫᱚ ᱪᱮᱫᱟᱜ ᱞᱟᱦᱟᱭᱤᱡ ᱡᱟᱶᱟᱭ ᱴᱷᱮᱡ ᱜᱮ ᱨᱮᱥᱛᱟ ᱡᱚᱲᱟᱣ ᱠᱟᱹᱛᱤᱧ ᱯᱮ? ᱩᱱᱤ ᱴᱷᱮᱡ ᱩᱰᱩᱝ ᱠᱟᱛᱮ ᱜᱮᱛᱚ ᱱᱚᱣᱟ ᱜᱟᱹᱞᱛᱤ ᱫᱚ ᱧᱮᱞ ᱠᱟᱱᱟ᱾ ᱩᱱᱤ ᱴᱷᱮᱡ ᱟᱹᱣᱨᱤ ᱞᱟᱦᱟ ᱨᱮᱢᱟ ᱜᱟᱹᱞᱛᱤ ᱢᱟ ᱵᱟᱝ ᱧᱮᱞ ᱟᱠᱟᱱ᱾ ᱤᱧ ᱴᱷᱮᱡ ᱜᱟᱹᱞᱛᱤ ᱦᱮᱱᱟᱜ ᱠᱷᱟᱡ ᱫᱚ ᱞᱟᱦᱟᱭᱤᱡ ᱡᱟᱶᱟᱭ ᱴᱷᱮᱡ ᱜᱮ ᱤᱧ ᱫᱚ ᱡᱚᱲᱟᱣ ᱠᱟᱹᱛᱤᱧ ᱯᱮ᱾ ᱦᱮᱸ ᱥᱮ, ᱵᱟᱠᱷᱟᱡ ᱪᱮᱫ ᱤᱧ ᱢᱮᱱᱟ? ᱟᱪᱪᱷᱟ᱾ ᱴᱷᱤᱠ ᱜᱮᱭᱟ, ᱟᱢᱟᱜ ᱠᱟᱛᱷᱟ ᱥᱳᱥᱟᱞ ᱢᱤᱰᱤᱭᱟ ᱨᱮ, ᱦᱮᱸ? ᱦᱮᱸ᱾ ᱟᱨ ᱴᱷᱤᱠ ᱜᱮ, ᱤᱧ ᱫᱚ ᱜᱟᱞᱢᱟᱨᱟᱣ ᱠᱟᱱᱟ, ᱵᱮᱥ ᱠᱟᱜ ᱠᱟᱱᱟ, ᱤᱧ ᱨᱟᱹᱜᱤ ᱞᱟᱡᱟᱣ ᱛᱮᱜᱤᱧ ᱛᱟᱦᱮᱱᱟ᱾ ᱦᱮᱸ, ᱦᱮᱸ᱾ ᱜᱚᱜᱚ ᱛᱟᱠᱚ ᱥᱮᱫ ᱦᱚᱸ ᱤᱱᱠᱟᱹ ᱜᱤᱧ ᱜᱟᱞᱢᱟᱨᱟᱜ ᱠᱟᱱᱟ, ᱟᱨ ᱟᱯᱮ ᱥᱮᱫ ᱦᱚᱸ ᱤᱱᱠᱟᱹ ᱜᱤᱧ ᱜᱟᱞᱢᱟᱨᱟᱜᱼᱟ, ᱟᱨ ᱵᱚᱞᱮ ᱩᱱᱤ ᱫᱟᱫᱟ ᱴᱷᱮᱡ ᱦᱚᱸ ᱤᱱᱠᱟᱹ ᱜᱤᱧ ᱜᱟᱞᱢᱟᱨᱟᱜᱼᱟ᱾ ᱵᱚᱞᱮ ᱵᱩᱜᱤ ᱡᱩᱫᱟᱹ᱾ ᱴᱷᱤᱠ ᱜᱮᱭᱟ, ᱩᱱᱤ ᱫᱟᱫᱟ ᱛᱟᱯᱮ ᱢᱤᱞᱟᱹᱜ ᱯᱮ, ᱜᱚᱜᱚ ᱛᱟᱯᱮ ᱢᱤᱞᱟᱹᱜ ᱯᱮ, ᱟᱨ ᱤᱱᱠᱟᱹ ᱜᱮ ᱜᱚᱲᱚ ᱠᱟᱛᱮ ᱤᱧ ᱨᱟᱠᱟᱵᱤᱧ ᱯᱮ᱾ ᱦᱮᱸ, ᱦᱮᱸ᱾ ᱟᱪᱪᱷᱟ, ᱴᱷᱤᱠ ᱜᱮᱭᱟ, ᱢᱟ᱾ ᱛᱟᱭᱚᱢ ᱛᱮ ᱦᱟᱸᱜ ᱠᱟᱛᱷᱟᱭᱟ, ᱦᱮᱸ? ᱴᱷᱤᱠ, ᱴᱷᱤᱠ, ᱛᱚ ᱱᱤᱛᱚᱜ ᱫᱚᱧ ᱦᱮᱸ, ᱴᱷᱤᱠ, ᱟᱢᱟᱜ ᱴᱷᱤᱠ, ᱴᱷᱤᱠ ᱛᱚ᱾ ᱦᱮᱸ᱾ ᱢᱟ ᱫᱚᱦᱚ ᱠᱟᱜ ᱢᱮ᱾ ᱦᱮᱸ᱾ ᱦᱮᱸ, ᱦᱮᱞᱳ᱾ ᱦᱮᱸ, ᱟᱸᱡᱚᱢᱚᱜ ᱠᱟᱱ ᱜᱮᱭᱟ ᱥᱮ? ᱦᱮᱸ, ᱟᱸᱡᱚᱢᱚᱜ ᱠᱟᱱᱟ᱾ ᱦᱮᱸ, ᱚᱱᱟ ᱯᱷᱳᱴᱳ ᱫᱚ ᱠᱟᱱᱟ᱾ ᱦᱮᱸ᱾ ᱚᱸᱰᱮ ᱡᱟᱦᱟᱸ ᱨᱮᱠᱚ ᱜᱟᱞᱢᱟᱨᱟᱣ ᱞᱮᱫᱟ ᱥᱮ, ᱚᱸᱰᱮ ᱚᱱᱟ ᱯᱷᱳᱴᱳ ᱫᱚ ᱵᱚᱞᱮ ᱚᱸᱰᱮ ᱠᱚ ᱯᱷᱳᱴᱳ ᱛᱟᱦᱮᱸ ᱠᱟᱱᱟ ᱟᱠᱚ᱾ ᱟᱪᱪᱷᱟ, ᱟᱪᱪᱷᱟ᱾ ᱵᱚᱞᱮ ᱚᱱᱟ ᱫᱚ ᱚᱸᱰᱮ ᱜᱮ 2 ᱞᱟᱠᱷ ᱯᱚᱭᱥᱟ ᱫᱚᱠᱚ ᱮᱢ ᱠᱟᱫᱟ᱾ ᱚᱱᱟ ᱫᱚ ᱚᱠᱟ ᱨᱮᱠᱚ ᱚᱱᱟ ᱫᱚ ᱱᱚᱰᱮ ᱨᱟᱡᱚᱥᱛᱷᱟᱱ ᱨᱮᱭᱟᱜ ᱠᱟᱱᱟ᱾ ᱟᱪᱪᱷᱟ᱾ ᱩᱱᱠᱤᱱ ᱜᱚᱜᱚ ᱦᱚᱲ ᱵᱚᱞᱮ, ᱩᱱᱤ ᱜᱚᱜᱚ ᱦᱚᱲ ᱫᱚ ᱠᱟᱱᱟ ᱫᱤᱠᱩ ᱠᱟᱱᱟ ᱟᱨ ᱤᱧ ᱥᱟᱢᱱᱮ ᱨᱮ ᱟᱨᱟᱜ ᱥᱩᱴ ᱮ ᱦᱚᱨᱚᱜ ᱠᱟᱜ᱾ ᱦᱮᱸ᱾ ᱥᱩᱴ, ᱩᱱᱤ ᱫᱚ ᱠᱟᱱᱟ ᱤᱧ ᱠᱟᱠᱟ ᱠᱟᱱᱟ, ᱟᱨ ᱢᱤᱫᱴᱮᱡ ᱴᱤ-ᱥᱟᱨᱴ ᱮ ᱦᱚᱨᱚᱜ ᱠᱟᱜ, ᱩᱱᱤ ᱫᱚ ᱠᱟᱱᱟ ᱨᱟᱡᱚᱥᱛᱷᱟᱱ ᱨᱮᱱ ᱵᱟᱵᱟ ᱦᱚᱲ ᱠᱟᱱᱟ, ᱟᱨ ᱥᱟᱫᱟ ᱴᱤ-ᱥᱟᱨᱴ, ᱥᱟᱫᱟ ᱠᱩᱨᱛᱟᱹᱭ ᱦᱚᱨᱚᱜ ᱠᱟᱜ, ᱩᱱᱤ ᱫᱚ ᱠᱟᱱᱟᱭ ᱤᱧ ᱡᱟᱶᱟᱭ ᱨᱮᱱ ᱟᱡ ᱢᱟᱢᱟ᱾ ᱩᱱᱤ ᱥᱟᱫᱟ ᱥᱩᱴ ᱩᱱᱤ ᱫᱚ ᱟᱡ ᱢᱟᱢᱚ ᱠᱟᱱᱟ᱾ ᱟᱪᱪᱷᱟ, ᱩᱱᱤ ᱟᱨ ᱴᱤ-ᱥᱟᱨᱴ ᱠᱩᱨᱛᱟᱹᱭ ᱦᱚᱨᱚᱜ ᱠᱟᱜ, ᱩᱱᱤ ᱫᱚ ᱨᱟᱡᱚᱥᱛᱷᱟᱱ ᱨᱤᱱᱤᱡ ᱠᱟᱱᱟ, ᱵᱤᱠᱟᱱᱮᱨ ᱠᱟ᱾ ᱟᱨ ᱩᱱᱤ ᱵᱚᱞᱮ ᱟᱨᱟᱜ ᱜᱮ ᱠᱩᱨᱛᱟᱹᱭ ᱦᱚᱨᱚᱜ ᱠᱟᱜ, ᱵᱚᱞᱮ ᱥᱟᱨᱴ, ᱩᱱᱤ ᱫᱚ ᱤᱧ ᱠᱟᱠᱟ ᱠᱟᱱᱟᱭ ᱟᱨ ᱩᱱᱤ ᱜᱚᱜᱚ ᱦᱚᱲ ᱫᱚ ᱫᱤᱠᱩ ᱠᱟᱱᱟᱭ᱾ ᱜᱚᱜᱚ ᱦᱚᱲ ᱫᱚ ᱫᱤᱠᱩ? ᱦᱮᱸ᱾ ᱟᱨ ᱩᱱᱤ ᱴᱳᱯᱤ? ᱦᱮᱸ? ᱴᱳᱯᱤ ᱟᱱᱤ? ᱴᱳᱯᱤ ᱟᱱᱤ ᱫᱚ ᱫᱤᱠᱩ ᱠᱟᱱᱟ᱾ ᱚ, ᱟᱪᱪᱷᱟ᱾ ᱟᱨ ᱩᱱᱤ ᱞᱮᱸᱜᱟ ᱛᱤ? ᱦᱮᱸ? ᱱᱩᱭ ᱞᱮᱸᱜᱟ ᱛᱤ? ᱩᱱᱤ ᱥᱟᱫᱟ ᱠᱩᱨᱛᱟᱹ ᱥᱮ ᱟᱨᱟᱜ ᱠᱩᱨᱛᱟᱹ? ᱚᱱᱟ ᱟᱨᱟᱜ ᱱᱚᱣᱟ? ᱩᱱᱤ ᱫᱚ ᱤᱧ ᱠᱟᱠᱟ ᱠᱟᱱᱟ᱾ ᱟᱢ ᱠᱟᱠᱟ? ᱦᱮᱸ᱾ ᱟᱪᱪᱷᱟ᱾ ᱟᱨ ᱛᱟᱞᱟ ᱨᱮᱫᱚ ᱤᱧ᱾ ᱦᱮᱸ᱾ ᱟᱨ ᱱᱚᱰᱮ ᱫᱚ ᱱᱤᱝᱠᱟᱹ ᱠᱟᱱᱟ ᱨᱟᱡᱚᱥᱛᱷᱟᱱ ᱫᱚ, ᱟᱨ ᱩᱱᱤ ᱜᱚᱜᱚ ᱦᱚᱲ ᱫᱚ ᱚᱱᱠᱟ ᱡᱷᱟᱲᱠᱷᱚᱸᱰ ᱠᱷᱚᱱ ᱠᱩᱲᱤ ᱧᱟᱢ ᱧᱟᱢ ᱛᱮ ᱩᱱᱤ ᱱᱚᱛᱮᱭ ᱟᱹᱜᱩᱭᱮᱫ ᱠᱚᱣᱟ᱾ ᱟᱨᱦᱚᱸ ᱤᱫᱤ ᱠᱟᱜ ᱠᱚᱣᱟ? ᱦᱮᱸ, ᱟᱭᱢᱟᱭ ᱟᱹᱜᱩ ᱟᱠᱟᱫ ᱠᱚᱣᱟ᱾ ᱤᱧ ᱛᱟᱭᱚᱢ ᱟᱨ ᱢᱤᱫᱴᱮᱡ ᱠᱩᱲᱤᱭᱮ ᱟᱹᱜᱩ ᱠᱮᱫᱮᱭᱟ, ᱯᱟᱦᱟᱲᱯᱩᱨ ᱜᱤᱨᱤᱰᱤ ᱨᱮᱱ ᱠᱩᱲᱤ᱾ ᱟᱪᱪᱷᱟ, ᱟᱪᱪᱷᱟ᱾ ᱩᱱᱤ ᱠᱩᱲᱤ ᱫᱚ ᱜᱤᱫᱽᱨᱟᱹ ᱡᱟᱱᱟᱢᱮᱱ ᱛᱟᱭᱟ᱾ ᱟᱨᱦᱚᱸ ᱟᱭᱢᱟ ᱠᱩᱲᱤ ᱟᱹᱜᱩ ᱟᱠᱟᱫ ᱠᱚᱣᱟ ᱚᱱᱠᱟ ᱜᱮ ᱮᱠᱫᱚᱢ᱾ ᱩᱱᱤ ᱠᱟᱠᱟ ᱦᱚᱲ? ᱵᱟᱝ, ᱩᱱᱤ ᱜᱚᱜᱚ ᱦᱚᱲ᱾ ᱜᱚᱜᱚ ᱦᱚᱲ? ᱦᱮᱸ᱾ ᱚᱠᱟ ᱨᱮᱱ ᱠᱚ ᱩᱱᱤ ᱜᱚᱜᱚ ᱦᱚᱲ ᱫᱚ? ᱩᱱᱤ ᱜᱚᱜᱚ ᱦᱚᱲ ᱫᱚ ᱠᱩᱢᱵᱟᱹᱨ ᱪᱟᱸᱫᱚ ᱨᱮᱱ ᱠᱟᱱᱟ, ᱚᱱᱟ ᱟᱥᱯᱟᱥ ᱨᱮᱱ ᱠᱟᱱ ᱜᱮᱭᱟ᱾ ᱪᱮᱫ ᱮᱢ ᱞᱟᱹᱭ ᱠᱮᱫᱟ? ᱠᱩᱢᱵᱟᱹᱨ ᱞᱟᱞᱚ ᱟᱛᱳ᱾ ᱚᱸᱰᱮ ᱜᱤᱨᱤᱰᱤ? ᱦᱮᱸ, ᱚᱸᱰᱮ ᱜᱮ ᱜᱤᱨᱤᱰᱤ, ᱚᱸᱰᱮ ᱩᱱᱤᱭᱟᱜ ᱦᱚᱸ ᱜᱤᱨᱤᱰᱤ ᱡᱮᱞᱟ ᱜᱮ, ᱥᱤᱨᱰᱟᱨ ᱛᱷᱟᱱᱟ ᱜᱮ᱾ ᱟᱪᱪᱷᱟ, ᱟᱪᱪᱷᱟ᱾ ᱟᱨ ᱩᱱᱤᱭᱟᱜ ᱧᱩᱛᱩᱢ ᱫᱚ ᱵᱟᱥᱟᱱᱛᱤ᱾ ᱩᱱᱤ ᱜᱚᱜᱚ ᱦᱚᱲᱟᱜ? ᱦᱮᱸ, ᱵᱟᱥᱟᱱᱛᱤ᱾ ᱯᱩᱨᱟᱹ ᱮᱰᱨᱮᱥ ᱦᱮᱸ? ᱦᱟᱯᱮ, ᱚᱞᱮᱢ ᱜᱟᱱᱮᱜᱼᱟ? ᱪᱮᱫ ᱮᱢ ᱢᱮᱱ ᱠᱮᱫᱟ? ᱢᱮᱱᱫᱟᱹᱧ, ᱚᱞᱮᱢ ᱜᱟᱱᱮᱜᱼᱟ? ᱵᱟᱹᱧ ᱚᱞ ᱮᱫᱟ᱾ ᱦᱳᱣᱟᱴᱥᱮᱯ ᱨᱮ᱾ ᱚ, ᱚᱞ? ᱦᱮᱸ, ᱦᱮᱸ᱾ ᱚᱞ, ᱤᱧ ᱚᱞ ᱥᱮ ᱟᱢ ᱚᱞ? ᱟᱢ ᱜᱮ ᱚᱞ ᱢᱮ᱾ ᱨᱚᱲ ᱠᱞᱤᱭᱟᱨ ᱵᱟᱝ ᱚ, ᱨᱚᱲ ᱠᱞᱤᱭᱟᱨ ᱵᱟᱝ ᱟᱸᱡᱚᱢ ᱦᱤᱡᱩᱜ ᱠᱟᱱᱟ ᱵᱟᱝ? ᱟᱨ ᱢᱳᱵᱟᱭᱤᱞ ᱵᱟᱹᱲᱤᱡ ᱜᱮᱛᱤᱧᱟ ᱥᱮ, ᱛᱚ ᱚᱱᱟᱨᱮ ᱠᱞᱤᱭᱟᱨ ᱵᱟᱝ ᱟᱸᱡᱚᱢ ᱦᱤᱡᱩᱜ ᱠᱟᱱᱟ᱾ ᱟᱨ ᱤᱧ ᱡᱟᱦᱟᱸ ᱦᱮᱱᱟᱜᱼᱟ ᱥᱮ, ᱚᱱᱟ ᱫᱚ ᱵᱚᱞᱮ ᱠᱞᱤᱭᱟᱨ ᱟᱸᱡᱚᱢ ᱦᱤᱡᱩᱜ ᱠᱟᱱᱟ᱾ ᱟᱫᱚ ᱚᱱᱟ ᱛᱮᱫᱚ ᱵᱚᱛᱚᱨ ᱧᱚᱜᱚᱜ ᱠᱟᱱᱟ, ᱵᱟᱹᱧ ᱜᱟᱞᱢᱟᱨᱟᱜ ᱠᱟᱱᱟ᱾ ᱟᱢᱟᱜ ᱫᱚ ᱴᱷᱤᱠ ᱜᱮᱭᱟ᱾ ᱟᱢᱟᱜ ᱦᱟᱱᱛᱮ ᱤᱧᱤᱧ ᱨᱚᱲ ᱮᱫᱟ᱾ ᱟᱸᱡᱚᱢ ᱦᱤᱡᱩᱜ ᱠᱟᱱᱟ᱾ ᱚᱱᱠᱟ ᱜᱮᱠᱚ ᱞᱟᱹᱭᱟ ᱵᱚᱞᱮ ᱜᱚᱜᱚ ᱛᱟᱠᱚ, ᱟᱢᱟᱜ ᱨᱚᱲ ᱜᱮ ᱟᱸᱡᱚᱢ ᱦᱤᱡᱩᱜ ᱠᱟᱱᱟ, ᱵᱮᱥ ᱛᱮ ᱵᱟᱠᱚ ᱜᱟᱞᱢᱟᱨᱟᱣ ᱫᱟᱲᱮᱭᱟᱜ ᱠᱟᱱᱟ ᱩᱱᱠᱩ ᱠᱚᱦᱚᱸ᱾ ᱟᱨ ᱢᱩᱨᱩᱠ ᱜᱚᱢᱠᱮ, ᱩᱱ ᱠᱷᱚᱱᱤᱧ ᱯᱟᱲᱦᱟᱜ ᱯᱟᱲᱦᱟᱜ ᱥᱚᱢᱚᱭ ᱨᱮ ᱤᱧ ᱯᱩ ᱴᱷᱮᱡ ᱠᱚ ᱤᱫᱤ ᱠᱤᱫᱤᱧᱟ ᱠᱤᱱ ᱤᱧ ᱠᱟᱹᱠᱤ ᱛᱟᱹᱠᱤᱱ᱾ ᱢᱮᱱ ᱠᱮᱫ ᱤᱧ ᱟᱹᱠᱤᱱ ᱴᱷᱮᱱ ᱱᱚᱝᱠᱟ ᱠᱤᱱ ᱜᱟᱞᱢᱟᱨᱟᱣ ᱮᱱᱟ, ᱵᱚᱞᱮ ᱢᱤᱫᱴᱮᱱ ᱟᱢ ᱨᱮᱱ ᱫᱚ ᱥᱟᱸᱜᱮ ᱜᱮᱛᱟᱢᱟ ᱠᱚ ᱵᱚᱭᱦᱟ ᱠᱩᱲᱤ, ᱵᱚᱞᱮ ᱢᱤᱫᱴᱮᱱ ᱵᱤᱴᱤ ᱫᱚ ᱤᱢᱟᱹᱧ ᱢᱮ᱾ ᱩᱱᱠᱤᱱ ᱴᱷᱮᱱ ᱠᱤᱱ ᱜᱟᱞᱢᱟᱨᱟᱣ ᱮᱱᱟ, ᱵᱚᱞᱮ ᱫᱚᱦᱚᱭ ᱜᱤᱭᱟᱹᱧ, ᱦᱟᱨᱟᱭ ᱜᱤᱭᱟᱹᱧ, ᱵᱩᱨᱩᱭ ᱜᱤᱭᱟᱹᱧ᱾ ᱵᱟᱯᱞᱟ ᱦᱟᱹᱨᱤᱡ ᱜᱮ ᱵᱟᱫ ᱠᱮᱫᱟ᱾ ᱜᱚᱜᱚ ᱵᱟᱵᱟ ᱛᱟᱹᱠᱤᱱ ᱠᱤᱱ ᱛᱮᱭᱟᱨ ᱮᱱᱟ, ᱩᱱᱠᱤᱱ ᱦᱚᱸ ᱵᱟᱹᱠᱤᱱ ᱵᱟᱲᱟᱭ ᱠᱟᱜ ᱢᱮᱱᱛᱮ, ᱵᱚᱞᱮ ᱵᱚᱭᱦᱟ ᱠᱚ ᱱᱚᱝᱠᱟ ᱪᱤᱠᱟᱹᱭᱟ ᱢᱮᱱᱛᱮ᱾ ᱵᱚᱭᱦᱟ ᱚᱲᱟᱜ ᱧᱮᱞ ᱛᱮ ᱩᱱᱠᱤᱱ ᱠᱤᱱ ᱪᱤᱠᱟᱹᱭᱟ ᱥᱮ ᱟᱨ ᱠᱤᱱ ᱮᱢᱟ ᱫᱮ ᱟᱨ ᱤᱧ ᱪᱮᱛᱟᱱ ᱨᱮ ᱱᱚᱣᱟ ᱟᱭᱢᱟ ᱞᱮᱠᱟᱱ ᱦᱩᱭᱱᱟ᱾ ᱪᱮᱫ ᱠᱚᱭ ᱠᱟᱹᱢᱤ ᱵᱟᱲᱟᱭᱟ? ᱪᱮᱫ ᱦᱚᱸ ᱵᱟᱭ ᱠᱟᱹᱢᱤᱭᱟ ᱱᱩᱭ ᱫᱚ, ᱠᱷᱟᱹᱞᱤ ᱠᱷᱮᱛᱤ ᱜᱤᱨᱚᱥᱛᱟ ᱠᱚ ᱠᱟᱹᱢᱤᱭᱟ ᱟᱨ ᱪᱮᱫ ᱦᱚᱸ ᱵᱟᱝ, ᱵᱚᱞᱮ ᱵᱟᱡᱟᱨ ᱠᱚᱨᱮ ᱡᱟᱦᱟᱸ ᱢᱤᱥᱛᱨᱤ ᱜᱟᱱ ᱦᱚᱸ ᱱᱚᱠᱨᱤ ᱠᱚ ᱠᱟᱹᱢᱤᱭᱟ, ᱟᱨ ᱵᱟᱠᱷᱟᱡ ᱫᱚ ᱠᱷᱮᱛᱤ ᱜᱮᱠᱚ ᱠᱟᱹᱢᱤᱭᱟ, ᱠᱷᱮᱛᱤ ᱜᱮ ᱠᱟᱹᱢᱤᱭᱟᱠᱚ, ᱟᱹᱠᱷᱨᱤᱧᱟᱠᱚ᱾ ᱛᱚ ᱱᱤᱛᱚᱜ ᱫᱚ ᱵᱟᱹᱱᱩᱭᱟ? ᱱᱤᱛᱚᱜ ᱫᱚ ᱵᱟᱹᱱᱩᱭᱟ, ᱚᱲᱟᱜ ᱟᱭᱟᱜ ᱠᱷᱮᱛᱤ ᱨᱮᱜᱮ ᱪᱟᱞᱟᱣ ᱠᱟᱱᱟ᱾ ᱟᱪᱪᱷᱟ᱾ ᱟᱨ ᱱᱚᱰᱮ ᱫᱚ ᱦᱤᱱᱫᱤ ᱦᱚᱸ ᱵᱟᱝ ᱠᱚ ᱨᱚᱲᱟ᱾ ᱦᱤᱱᱫᱤ ᱵᱟᱠᱚ ᱦᱤᱱᱫᱤ ᱵᱟᱠᱚ ᱵᱩᱡᱽᱼᱟ᱾ ᱵᱚᱞᱮ ᱜᱚᱜᱚ ᱦᱚᱲ ᱫᱚ ᱦᱤᱱᱫᱤ ᱵᱟᱠᱚ ᱵᱩᱡᱷᱟᱹᱣᱟ, ᱵᱟᱵᱟ ᱦᱚᱲ ᱫᱚᱠᱚ ᱵᱩᱡᱷᱟᱹᱣ ᱜᱮᱭᱟ᱾ ᱚᱱᱮ ᱚᱱᱠᱟᱧ ᱜᱟᱞᱢᱟᱨᱟᱣ ᱮᱱᱟ ᱫᱟᱫᱟ, ᱚᱱᱠᱟ ᱜᱮ ᱱᱤᱛᱚᱜ ᱜᱟᱞᱢᱟᱨᱟᱣ ᱠᱟᱛᱮ ᱜᱚᱜᱚ ᱛᱟᱠᱚ ᱠᱚ ᱴᱷᱮᱡ ᱜᱟᱞᱢᱟᱨᱟᱜ ᱯᱮ, ᱱᱟᱢᱵᱟᱨ ᱤᱧ ᱮᱢᱟ ᱦᱟᱹᱴᱤᱧ ᱠᱚᱣᱟ, ᱟᱨ ᱩᱱᱠᱩ ᱠᱚ ᱜᱚᱲᱚ ᱠᱟᱛᱮ ᱮᱢᱟ ᱠᱚᱯᱮ, ᱩᱱᱠᱩ ᱠᱚ ᱮᱥᱟᱣ ᱠᱟᱱ ᱛᱮ ᱟᱭᱢᱟ ᱫᱤᱱ ᱵᱚᱞᱮ ᱦᱤᱱᱟᱹᱧᱟ᱾ ᱟᱪᱪᱷᱟ᱾ ᱚᱲᱟᱜ ᱫᱚ ᱠᱟᱹᱴᱤᱡ ᱵᱚᱭᱦᱟ ᱢᱮᱱᱟᱭᱟ ᱟᱨ ᱜᱚᱜᱚ ᱵᱟᱵᱟ ᱟᱨ ᱫᱤᱫᱤ᱾ ᱟᱯᱮᱭᱟᱜ ᱟᱹᱛᱩ ᱫᱚ? ᱦᱮᱸ, ᱟᱸᱡᱚᱢ ᱠᱤᱫᱟᱹᱧ ᱵᱚᱞᱮ ᱥᱟᱛ ᱠᱟᱹᱴᱷᱤᱭᱟᱹ ᱟᱹᱛᱩ ᱫᱚ᱾ ᱟᱸᱡᱚᱢ ᱠᱤᱫᱟᱹᱧ ᱵᱚᱞᱮ ᱥᱟᱛ ᱠᱟᱹᱴᱷᱤᱭᱟᱹ᱾ ᱟᱯᱮᱭᱟᱜ ᱟᱹᱛᱩ? ᱦᱮᱸ, ᱥᱟᱛ ᱠᱟᱹᱴᱷᱤᱭᱟᱹ ᱠᱟᱱᱟ᱾ ᱵᱚᱞᱮ ᱪᱮᱫ ᱠᱚ ᱠᱟᱱᱟ, ᱯᱮ ᱥᱟᱹᱜᱩᱱ ᱠᱩᱲᱤ ᱫᱚ ᱪᱮᱫ, ᱚᱱᱟ ᱜᱟᱞᱢᱟᱨᱟᱣ, ᱚᱱᱟ ᱵᱷᱤᱰᱤᱭᱳ ᱨᱮᱜᱮ ᱟᱯᱮᱭᱟᱜ ᱱᱟᱢᱵᱟᱨ ᱤᱧ ᱧᱟᱢ ᱟᱠᱟᱫᱟ᱾ Post office? Post ᱫᱚ ᱢᱟᱫᱷᱩᱵᱚᱱ᱾ ᱢᱟᱫᱷᱩᱵᱚᱱ᱾ ᱯᱚᱧᱪᱟᱭᱮᱛ ᱫᱚ? ᱯᱚᱧᱪᱟᱭᱮᱛ ᱦᱚᱸ ᱚᱸᱰᱮ ᱜᱮ ᱧᱟᱢ ᱛᱟᱞᱮᱭᱟ᱾ ᱢᱟᱫᱷᱩᱵᱚᱱ ᱜᱮ? ᱦᱮᱸ᱾ ᱟᱪᱪᱷᱟ᱾ ᱩᱱᱠᱤᱱ ᱡᱟᱦᱟᱸ ᱟᱢ ᱠᱟᱠᱟ ᱟᱨ ᱤᱧ ᱠᱟᱠᱟ ᱛᱟᱹᱠᱤᱱᱟᱜ? ᱦᱮᱸ᱾ ᱤᱧ ᱠᱟᱠᱟ ᱠᱟᱠᱤ ᱛᱟᱹᱠᱤᱱᱟᱜ? ᱦᱮᱸ᱾ ᱧᱩᱛᱩᱢ ᱪᱮᱫ ᱟᱛᱳ? ᱧᱩᱛᱩᱢ ᱟᱢ ᱠᱟᱠᱟ? ᱩᱱᱤᱭᱟᱜ ᱧᱩᱛᱩᱢ ᱫᱚ ᱢᱩᱠᱮᱥ ᱦᱟᱸᱥᱫᱟ ᱟᱨ ᱤᱧ ᱠᱟᱠᱤᱭᱟᱜ ᱧᱩᱛᱩᱢ ᱫᱚ ᱥᱟᱵᱤᱛᱨᱤ ᱢᱟᱨᱰᱤ᱾ ᱟᱢ ᱠᱟᱠᱟ ᱦᱟᱜ ᱫᱚ ᱢᱚᱫᱚᱱ ᱦᱟᱸᱥᱫᱟ? ᱩᱱᱤ ᱫᱚ ᱢᱩᱠᱮᱥ ᱦᱟᱸᱥᱫᱟ᱾ ᱚ, ᱢᱩᱠᱮᱥ᱾ ᱟᱨ ᱜᱨᱟᱢ᱾ ᱟᱹᱛᱩ ᱫᱚ ᱪᱮᱫ ᱠᱚ ᱢᱮᱛᱟᱜᱼᱟ? ᱩᱱᱠᱩᱣᱟᱜ ᱟᱹᱛᱩ ᱫᱚ ᱜᱷᱟᱱᱴᱤ ᱴᱟᱺᱰᱤ᱾ ᱡᱷᱟᱱᱴᱤ᱾ ᱦᱮᱸ, ᱡᱷᱟᱱᱴᱤ ᱴᱟᱺᱰᱤ᱾ ᱟᱨ ᱯᱳᱥᱴ ᱫᱚ? ᱯᱳᱥᱴ ᱫᱚ ᱵᱟᱹᱧ ᱞᱟᱹᱭ ᱫᱟᱲᱮᱭᱟᱜᱼᱟ, ᱚᱠᱟ ᱨᱮᱪᱚ ᱧᱟᱢᱮᱫ ᱛᱟᱠᱚᱣᱟ, ᱵᱟᱞᱮ ᱪᱤᱨᱠᱤ ᱧᱟᱢᱮᱫ ᱛᱟᱠᱚ᱾ ᱪᱤᱨᱠᱤ? ᱵᱚᱞᱮ ᱵᱟᱹᱧ ᱞᱟᱹᱭ ᱫᱟᱲᱮᱭᱟᱜ ᱛᱟᱠᱚᱣᱟ, ᱩᱱᱠᱩᱣᱟᱜ ᱫᱚ ᱵᱟᱹᱧ ᱵᱟᱲᱟᱭ ᱫᱟᱲᱮ ᱛᱟᱠᱚᱣᱟ᱾ ᱜᱤᱨᱤᱰᱤ ᱜᱮ ᱛᱚ ᱡᱮᱞᱟ ᱫᱚ? ᱦᱳᱭ, ᱡᱮᱞᱟ ᱫᱚ ᱜᱤᱨᱤᱰᱤ ᱜᱮ, ᱛᱷᱟᱱᱟ ᱦᱚᱸ ᱯᱮᱥᱟᱨ ᱜᱮ᱾ ᱯᱳᱥᱴ ᱠᱚ ᱯᱚᱧᱪᱟᱭᱮᱛ ᱠᱚ ᱚᱠᱟᱨᱮ ᱧᱟᱢ, ᱚᱱᱟ ᱫᱚ ᱵᱟᱹᱧ ᱞᱟᱹᱭ ᱫᱟᱲᱮ ᱛᱟᱠᱚᱣᱟ, ᱵᱟᱹᱧ ᱵᱟᱲᱟᱭ ᱛᱟᱠᱚᱣᱟ᱾ ᱛᱷᱟᱱᱟ ᱯᱮᱥᱟᱨ᱾ ᱟᱪᱪᱷᱟ᱾ ᱟᱨ ᱩᱱᱠᱩ ᱦᱚᱲᱟᱜ ᱫᱚ ᱡᱷᱟᱹᱞ ᱡᱷᱟᱹᱞ ᱨᱮᱫᱚ ᱵᱟᱹᱱᱩᱜ ᱛᱟᱠᱚᱣᱟ, ᱴᱩᱭᱴᱟᱨ ᱥᱟᱭᱤᱰ ᱨᱮᱜᱮ ᱦᱮᱱᱟᱜ ᱛᱟᱠᱚᱣᱟ᱾ ᱦᱳᱭ᱾ ᱟᱯᱮᱭᱟᱜ ᱦᱚᱸ ᱴᱩᱭᱴᱟᱨ ᱢᱮᱱᱟᱜ ᱜᱮᱭᱟ? ᱟᱢᱟᱜ ᱦᱟᱸᱜ ᱚᱱᱟ ᱟᱫᱷᱟᱨ ᱠᱟᱨᱰ ᱮᱢ ᱫᱮᱭᱟ ᱥᱮ ᱵᱷᱮᱡᱟ ᱫᱟᱲᱮ ᱠᱮᱭᱟ? ᱫᱮᱭᱟ ᱥᱮᱫ ᱵᱷᱮᱡᱟ ᱜᱮ᱾ ᱵᱷᱮᱡᱟ ᱜᱮ᱾ ᱢᱟᱱᱮ ᱯᱷᱳᱴᱳᱭᱟᱹᱧ ᱟᱨᱤᱧ ᱵᱷᱮᱡᱟᱣᱟ᱾ ᱦᱮᱸ, ᱵᱷᱮᱡᱟ᱾ ᱵᱚᱞᱮ ᱱᱤᱛᱚᱜ ᱫᱚ ᱤᱧ ᱴᱷᱮᱡ ᱫᱚ ᱵᱟᱹᱱᱩᱜᱼᱟ, ᱩᱱᱤᱭᱟᱜ ᱢᱳᱵᱟᱭᱤᱞ ᱨᱮᱜᱮ ᱢᱮᱱᱟᱜᱼᱟ᱾ ᱩᱱᱤᱭᱟᱜ ᱢᱳᱵᱟᱭᱤᱞ ᱠᱷᱚᱡ ᱤᱧᱟᱹᱜ ᱨᱤᱧ ᱩᱪᱟᱹᱲᱟ, ᱩᱪᱟᱹᱲ ᱠᱟᱛᱮᱧ ᱵᱷᱮᱡᱟᱣᱟ᱾ ᱦᱮᱸ, ᱦᱮᱸ᱾ ᱟᱨ 2 ᱥᱟᱞ᱾ ᱦᱮᱸ, ᱵᱚᱞᱮ ᱱᱚᱝᱠᱟ ᱢᱮᱱ ᱠᱟᱛᱮ ᱵᱟᱯᱞᱟ ᱠᱟᱹᱫᱤᱧᱟ, ᱤᱧᱟᱹᱜ ᱚᱲᱟᱜ ᱨᱮᱜᱮᱢ ᱦᱤᱡᱩᱜᱼᱟ, ᱪᱟᱞᱟᱜ ᱟᱢ, ᱤᱧᱟᱹᱜ ᱚᱲᱟᱜ ᱨᱮᱜᱮᱢ ᱫᱮᱵᱟ ᱥᱮᱵᱟ ᱢᱮᱭᱟ, ᱟᱨ ᱨᱳᱡᱽ ᱨᱳᱡᱽ ᱤᱧ ᱤᱫᱤ ᱟᱹᱜᱩ ᱢᱮᱭᱟ, ᱟᱨ ᱢᱚᱡᱽ ᱤᱧ ᱛᱟᱦᱮᱱᱟ, ᱚᱱᱠᱟ ᱢᱮᱱ ᱠᱟᱛᱮ ᱩᱱᱤ ᱵᱟᱯᱞᱟ ᱦᱚᱪᱚ ᱠᱟᱹᱫᱤᱧᱟ᱾ ᱩᱱᱤ ᱟᱭᱳ ᱦᱚᱲ? ᱵᱟᱝ, ᱦᱮᱸ, ᱩᱱᱠᱤᱱ ᱟᱭᱳ ᱦᱚᱲ ᱟᱨ ᱤᱧ ᱠᱟᱠᱟ᱾ ᱟᱢ ᱠᱟᱠᱟ ᱠᱟᱹᱠᱤ? ᱤᱱᱟᱹ ᱛᱟᱭᱚᱢ ᱟᱢ ᱠᱟᱠᱟ ᱠᱟᱹᱠᱤ᱾ ᱟᱫᱚ ᱚᱱᱟ ᱠᱟᱛᱮ ᱵᱟᱫ ᱢᱟ ᱛᱟᱯᱟᱢ ᱞᱮᱱ, ᱵᱚᱞᱮ ᱛᱟᱯᱟᱢ ᱠᱤᱫᱤᱧᱟ, ᱯᱩᱨᱟᱹᱭ ᱢᱮᱛᱟ ᱫᱤᱧᱟ, ᱱᱮᱛᱟᱨ ᱚᱸᱰᱮᱧ ᱡᱟᱶᱟᱭ ᱟᱠᱟᱫ ᱢᱮᱭᱟ, ᱤᱧ ᱫᱚ ᱯᱟᱭᱥᱟ ᱞᱟᱹᱜᱤᱫ ᱤᱧ ᱡᱟᱶᱟᱭ ᱟᱠᱟᱫ ᱢᱮᱭᱟ, ᱵᱷᱮᱡᱟᱣᱟᱹᱧ ᱢᱮ 15-20 ᱦᱟᱡᱟᱨ ᱢᱟᱹᱦᱱᱟᱹ ᱨᱮ᱾ ᱟᱫᱚ ᱤᱧ ᱴᱷᱮᱡ ᱫᱚ ᱯᱚᱭᱥᱟ ᱫᱚ ᱵᱟᱹᱱᱩᱜᱼᱟ, ᱤᱧ ᱫᱚ ᱵᱟᱹᱧ ᱵᱷᱮᱡᱟ ᱫᱟᱲᱮᱭᱟᱢᱟ᱾ ᱟᱫᱚ ᱚᱱᱟ ᱤᱭᱟᱹᱛᱮ ᱩᱱᱤ ᱛᱟᱯᱟᱢ ᱠᱤᱫᱤᱧᱟᱭ ᱟᱨᱮ ᱢᱮᱱ ᱠᱮᱫᱟ, ᱨᱤᱥᱛᱟ ᱪᱟᱵᱟᱭᱮᱱᱟ, ᱚᱸᱰᱮ ᱠᱚ ᱫᱟᱞ ᱢᱮ, ᱮᱠ ᱛᱚ ᱠᱚ ᱜᱚᱡ ᱢᱮ, ᱠᱚᱭ ᱢᱚᱛᱞᱚᱵ ᱵᱷᱮᱞᱩ ᱵᱟᱹᱱᱩᱜ ᱛᱤᱧᱟ, ᱚᱱᱠᱟ ᱢᱮᱱ ᱠᱮᱫᱟᱭ᱾ ᱟᱪᱪᱷᱟ᱾ ᱟᱨ ᱱᱚᱰᱮᱢ ᱦᱤᱡᱩᱜᱼᱟ ᱟᱨ ᱤᱧ ᱡᱟᱶᱟᱭᱮ ᱯᱷᱳᱱ ᱠᱟᱛᱮ ᱩᱱᱤ ᱞᱟᱹᱭᱟᱭ ᱠᱟᱱᱟ, ᱱᱚᱰᱮᱢ ᱟᱹᱜᱩᱭᱟ, ᱱᱚᱰᱮ ᱠᱚ ᱜᱚᱡᱮᱭᱟ᱾ ᱚᱱᱠᱟ? ᱚᱱᱠᱟ᱾ ᱦᱮᱸ᱾ ᱟᱨ ᱩᱱᱤ ᱫᱚᱭ ᱞᱟᱹᱭᱟᱭ ᱠᱟᱱᱟ ᱱᱚᱰᱮ, ᱵᱚᱞᱮ ᱱᱚᱰᱮ ᱡᱟᱶᱟᱭ ᱚᱲᱟᱜ ᱨᱮ ᱩᱱᱤ ᱵᱟᱭ ᱛᱟᱦᱮᱱᱚᱜ ᱠᱟᱱᱟ ᱥᱮ ᱵᱟᱭ ᱠᱟᱹᱢᱤᱭᱮᱫᱟᱭ, ᱚᱱᱟᱛᱮ ᱱᱚᱰᱮ ᱠᱷᱚᱱ ᱠᱚ ᱞᱟᱜᱟ ᱩᱰᱩᱝ ᱟᱠᱟᱫᱮᱭᱟ᱾ ᱟᱪᱪᱷᱟ᱾ ᱟᱨ ᱟᱡ ᱡᱟᱶᱟᱭ ᱚᱲᱟᱜ ᱠᱷᱚᱱ ᱩᱰᱩᱝ ᱠᱟᱛᱮ ᱟᱹᱜᱩ ᱠᱟᱫᱤᱧᱟᱭ᱾